ᱡᱚᱦᱟᱨ ᱥᱟᱱᱟᱢ ᱠᱚ, ᱱᱚᱣᱟ ᱠᱟᱥᱟᱢ ᱢᱟᱨᱟᱱᱰᱤ ᱚᱯᱷᱤᱥᱤᱭᱟᱞ ᱥᱮᱫ ᱠᱷᱚᱱ ᱡᱚᱛᱚ ᱜᱮ ᱥᱟᱹᱜᱩᱱ ᱡᱚᱦᱟᱨ᱾ ᱞᱟᱦᱟ ᱵᱷᱤᱰᱤᱭᱳ ᱢᱤᱫᱴᱟᱝ ᱵᱮᱱᱟᱣ ᱠᱟᱛᱮ ᱟᱵᱚ ᱥᱟᱢᱟᱝ ᱩᱫᱩᱜ ᱥᱚᱫᱚᱨ ᱞᱮᱫᱟ ᱠᱤ ᱵᱟᱞ ᱵᱤᱵᱟᱦ ᱵᱟᱨᱮᱛᱮ᱾ ᱟᱨ ᱛᱤᱦᱤᱧ ᱥᱠᱩᱞ ᱨᱮ ᱯᱨᱚᱛᱤᱭᱳᱜᱤᱛᱟ ᱦᱩᱭ ᱞᱮᱱᱟ, ᱚᱱᱟᱨᱮ ᱢᱤᱫᱴᱟᱝ ᱯᱷᱟᱣᱩᱱᱰᱮᱥᱚᱱ ᱫᱣᱟᱨᱟ ᱤᱧ ᱢᱮᱰᱟᱞ ᱥᱮ ᱯᱨᱟᱭᱤᱡᱽ ᱤᱧ ᱟᱹᱜᱩ ᱥᱮᱴᱮᱨ ᱟᱠᱟᱫ ᱛᱟᱵᱚᱱᱟ᱾ ᱛᱚ ᱟᱯᱮ ᱠᱚᱜᱮ ᱱᱚᱣᱟ ᱥᱟᱸᱫᱮᱥ ᱫᱚᱧ ᱮᱢᱤᱧ ᱪᱟᱦᱟ, ᱠᱤ ᱟᱵᱚ, ᱤᱧ ᱱᱚᱣᱟ ᱵᱟᱨᱮᱛᱮ ᱟᱵᱚ ᱥᱚᱢᱟᱡᱽ ᱵᱟᱨᱮ ᱨᱮᱦᱚᱧ ᱨᱚᱲ ᱜᱚᱫ ᱠᱟᱫᱟ, ᱥᱮ ᱟᱨ ᱵᱟᱞ ᱵᱤᱵᱟᱦ ᱵᱟᱨᱮ ᱛᱮᱦᱚᱸ᱾ ᱟᱨ ᱤᱧᱟᱹᱜ ᱱᱚᱣᱟ ᱫᱚ ᱟᱹᱰᱤ ᱥᱚᱢᱟᱡᱽᱵᱟᱫᱤ ᱥᱚᱪ ᱛᱤᱧ ᱨᱚᱲ ᱠᱟᱫ ᱛᱟᱵᱚᱱᱟ᱾ ᱟᱨ ᱱᱤᱭᱟᱹᱜᱮ ᱱᱮᱣᱛᱟ ᱜᱤᱨᱟᱹᱧ ᱮᱢᱮᱫ ᱛᱟᱦᱮᱸᱫ ᱡᱮ ᱡᱟᱦᱟᱸ ᱱᱚᱣᱟ ᱢᱮᱰᱟᱞ ᱯᱮ ᱧᱮᱞ ᱧᱟᱢ ᱮᱫᱟ, ᱱᱚᱣᱟ ᱫᱚ ᱢᱤᱫᱴᱟᱝ ᱯᱷᱟᱣᱩᱱᱰᱮᱥᱚᱱ ᱫᱣᱟᱨᱟᱧ ᱧᱟᱢ ᱠᱟᱫᱟ᱾ ᱟᱨ ᱱᱤᱭᱟᱹᱜᱮ ᱥᱟᱸᱫᱮᱥ ᱮᱢᱚᱜ ᱯᱮ ᱟᱨ ᱡᱟᱫᱟ ᱥᱟᱯᱳᱨᱴ ᱮᱢᱚᱜ ᱯᱮ, ᱟᱨ ᱞᱟᱦᱟ ᱥᱮᱫ ᱟᱨᱦᱚᱸ ᱥᱚᱢᱟᱡᱽ ᱨᱮ ᱤᱧ ᱟᱜᱮ ᱵᱟᱲᱦᱟᱣ ᱞᱟᱹᱜᱤᱫ ᱥᱮ ᱤᱧ ᱦᱟᱢᱮᱥᱟ ᱜᱚᱲᱚᱧ ᱛᱟᱦᱮᱱᱟ᱾ ᱪᱚᱞᱚ, ᱱᱤᱭᱟᱹ ᱠᱚ ᱠᱟᱛᱷᱟ ᱛᱮᱜᱮ ᱟᱵᱚ ᱱᱚᱰᱮᱧ ᱢᱩᱪᱟᱹᱫ ᱛᱟᱵᱚᱱᱟ᱾ ᱪᱚᱞᱚ, ᱡᱚᱦᱟᱨ᱾